ᱡᱚᱛᱚ ᱠᱤᱭᱩᱴ ᱦᱚᱭᱮᱪᱷᱮ ᱱᱟ? ᱵᱮᱥ ᱞᱮᱠᱟ ᱛᱟᱦᱮᱱ ᱯᱮ ᱟᱨ ᱱᱟᱣᱟ ᱥᱮᱨᱢᱟ ᱠᱷᱚᱱ ᱟᱯᱮ ᱱᱤᱭᱩ ᱞᱟᱭᱤᱯᱷ ᱮᱦᱚᱵ ᱯᱮ, ᱮᱦᱚᱵ ᱯᱮ᱾ ᱛᱚ ᱚᱱᱟᱜᱮ ᱤᱧᱟᱹᱜ ᱯᱟᱦᱴᱟ ᱠᱷᱚᱱ ᱟᱯᱮ ᱞᱟᱹᱜᱤᱫ ᱫᱚ ᱱᱚᱣᱟ ᱜᱮ᱾ ᱦᱚᱸ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱮᱠᱪᱩᱭᱮᱞ ᱨᱮ ᱛᱮᱦᱮᱧ ᱫᱚ ᱱᱤᱭᱩ ᱤᱭᱟᱨ ᱠᱟᱱᱟ, ᱛᱚ ᱥᱟᱹᱜᱩᱱ ᱱᱟᱣᱟ ᱥᱮᱨᱢᱟ ᱡᱚᱛᱚ ᱦᱚᱲ ᱵᱟᱠᱷᱨᱟ᱾ 2019 ᱨᱮ ᱡᱟᱦᱟᱸ ᱢᱚᱛᱞᱚᱵ ᱟᱵᱚ ᱵᱚ ᱯᱨᱚᱵᱞᱮᱢ ᱵᱚᱱ ᱯᱷᱮᱥ ᱟᱠᱟᱫ, 2020, 19 ᱫᱚ ᱵᱟᱝ, ᱥᱚᱨᱤ, 2021 ᱨᱮ ᱡᱟᱦᱟᱸ ᱯᱨᱚᱵᱞᱮᱢ ᱠᱚᱵᱚᱱ ᱯᱷᱮᱥ ᱟᱠᱟᱫ, ᱚᱱᱟ ᱠᱚ ᱱᱮᱠᱥᱴ ᱴᱟᱭᱤᱢ ᱟᱞᱚ ᱦᱤᱡᱩᱜ ᱢᱟ, ᱚᱱᱠᱟᱧ ᱮᱠᱥᱯᱮᱠᱴ ᱮᱫ ᱛᱟᱦᱮᱸᱫ 2022 ᱨᱮ᱾ ᱵᱟᱴ ᱦᱚᱞᱟ ᱚᱱᱠᱟ ᱱᱤᱭᱩᱡᱽ ᱦᱮᱡ ᱮᱱᱟ, ᱠᱳᱞᱠᱟᱛᱟ ᱞᱚᱠᱰᱟᱣᱩᱱ ᱯᱷᱮᱨ ᱥᱮ ᱦᱳᱱᱮ ᱣᱟᱞᱟ ᱦᱮ, ᱥᱟᱭᱮᱫ ᱳᱭ 5 ᱭᱟ 6 ᱛᱟᱹᱨᱤᱠᱷ ᱭᱟ 10 ᱛᱟᱹᱨᱤᱠᱷ ᱫᱷᱟᱹᱵᱤᱡ ᱵᱷᱤᱛᱟᱹᱨ ᱛᱮ᱾ ᱛᱚ ᱚᱱᱟ ᱤᱱᱟᱹ ᱦᱤᱞᱳᱜ ᱠᱚ ᱢᱩᱰ ᱚᱯᱷ ᱯᱩᱨᱟᱹ ᱢᱟᱦᱫᱮᱨ ᱦᱤᱞᱳᱜ, ᱦᱚᱞᱟ ᱢᱟᱦᱫᱮᱨ ᱠᱷᱚᱱ ᱠᱤ ᱞᱚᱠᱰᱟᱣᱩᱱ ᱟᱜᱟᱨ ᱟᱨ ᱢᱤᱫ ᱫᱷᱟᱣ ᱦᱩᱭ ᱟᱠᱟᱱᱟ, ᱤᱧ ᱢᱟ ᱟᱹᱰᱤ ᱜᱟᱱ ᱯᱨᱚᱵᱞᱮᱢ ᱨᱤᱧ ᱯᱷᱟᱸᱥᱟᱣᱟ᱾ ᱟᱹᱰᱤ ᱜᱟᱱ ᱡᱟᱦᱟᱸ 2 ᱥᱮᱨᱢᱟ ᱠᱷᱚᱱᱤᱧ ᱯᱞᱟᱱ ᱮᱫᱼᱟ ᱟᱨ 3 ᱪᱟᱸᱫᱚ ᱦᱩᱭᱮᱱᱟ, ᱚᱱᱟ ᱵᱟᱠᱷᱨᱟ ᱤᱭᱩᱴᱤᱭᱩᱵ ᱨᱮ ᱴᱷᱤᱠ ᱥᱮ ᱵᱷᱤᱰᱤᱭᱳ ᱵᱟᱹᱧ ᱟᱯᱞᱳᱰ ᱫᱟᱲᱮᱭᱟᱜ ᱠᱟᱱᱟ, ᱦᱟᱱᱟ ᱱᱟᱣᱟ ᱤᱭᱩᱴᱤᱭᱩᱵ ᱨᱤᱞᱮᱴᱮᱰ ᱜᱮ᱾ ᱛᱚ ᱚᱱᱟ ᱠᱚ ᱡᱚᱛᱚ ᱟᱨᱦᱚᱸ ᱢᱚᱛᱞᱚᱵ ᱞᱮᱴ ᱧᱚᱜᱚᱜ ᱞᱟᱹᱜᱤᱫ ᱱᱟᱦᱟᱜ, ᱚᱱᱟ ᱠᱷᱟᱹᱛᱤᱨ ᱛᱮ᱾ ᱟᱨ ᱱᱤᱛᱚᱝ ᱫᱚᱧ ᱥᱮᱱᱚᱜ ᱠᱟᱱᱟ ᱫᱚᱢᱫᱚᱢ ᱢᱮᱴᱨᱳ ᱥᱴᱮᱥᱚᱱ ᱴᱷᱮᱱ᱾ ᱩᱨᱢᱤᱞᱟ ᱛᱟᱠᱚ ᱠᱚ ᱦᱮᱡ ᱟᱠᱟᱱᱟ᱾ ᱩᱨᱢᱤᱞᱟ ᱛᱟᱠᱚ ᱞᱟᱥᱴ 3 ᱰᱮ ᱦᱩᱭᱱᱟ ᱠᱚ ᱦᱮᱡ ᱟᱠᱟᱱᱟ ᱱᱚᱰᱮ᱾ ᱛᱚ ᱱᱚᱰᱮ ᱜᱮ ᱢᱮᱱᱟᱜ ᱠᱚᱣᱟ, ᱥᱩᱴᱤᱝ ᱪᱟᱹᱞᱩᱜ ᱠᱟᱱ ᱛᱟᱦᱮᱸᱫ ᱮᱠᱮ ᱟᱹᱫᱤᱵᱟᱹᱥᱤ ᱯᱨᱚᱰᱟᱠᱥᱚᱱ ᱨᱮᱭᱟᱜ᱾ ᱩᱱᱠᱩ ᱚᱲᱟᱜ ᱢᱟ ᱫᱚᱢᱫᱚᱢ ᱨᱮ, ᱢᱚᱛᱞᱚᱵ ᱛᱟᱦᱮᱸ, ᱟᱠᱚ ᱚᱲᱟᱜ ᱠᱚ, ᱢᱚᱛᱞᱚᱵ ᱚᱸᱰᱮ ᱠᱚ ᱛᱟᱦᱮᱱ ᱠᱟᱱᱟ᱾ ᱛᱚ ᱚᱸᱰᱮ ᱠᱷᱚᱱ ᱜᱮ ᱥᱩᱴ ᱮᱫ ᱛᱟᱦᱮᱱ ᱠᱚ, ᱤᱧ ᱠᱚ ᱦᱚᱦᱚᱣᱟᱫᱤᱧ ᱛᱟᱦᱮᱸᱫ᱾ ᱛᱚ ᱨᱤᱥᱮᱱᱴ ᱜᱮ ᱢᱤᱫᱴᱟᱝ ᱥᱩᱴ ᱤᱧ ᱡᱮᱦᱮᱛᱩ ᱠᱳᱞᱠᱟᱛᱟ ᱨᱤᱧ ᱪᱟᱵᱟ ᱞᱮᱫᱼᱟ, ᱟᱨ ᱪᱷᱩᱴᱤ ᱪᱟᱞᱟᱣᱮᱱ ᱪᱟᱸᱫᱳ ᱨᱮᱫᱚ ᱪᱷᱩᱴᱤ ᱵᱟᱹᱧ, ᱢᱚᱛᱞᱚᱵ ᱤᱱᱟᱹᱜ ᱰᱷᱮᱨ ᱚᱲᱟᱜ ᱛᱤᱧ ᱥᱮᱱ ᱞᱮᱱᱟ, ᱪᱷᱚᱴᱤ ᱜᱟᱱ ᱪᱷᱩᱴᱤᱧ ᱦᱟᱛᱟᱣ ᱞᱮᱫᱼᱟ᱾ ᱛᱚ ᱛᱟᱨᱯᱚᱨᱮ ᱟᱨ ᱪᱷᱩᱴᱤ ᱵᱟᱭ ᱧᱟᱢᱚᱜ ᱠᱟᱱ ᱛᱟᱦᱮᱸᱫ, ᱛᱚ ᱚᱱᱟ ᱠᱷᱟᱹᱛᱤᱨ ᱵᱟᱹᱧ ᱥᱮᱱ ᱫᱟᱲᱮᱭᱟᱜ ᱛᱟᱦᱮᱸᱫ᱾ ᱛᱚ ᱛᱮᱦᱮᱧ ᱡᱮᱦᱮᱛᱩ 1 ᱛᱟᱹᱨᱤᱠᱷ, ᱱᱤᱭᱟᱹ ᱢᱟᱥ ᱨᱮ ᱛᱮᱦᱮᱧ ᱥᱴᱟᱨᱴᱤᱝ ᱮᱱᱟ, ᱛᱮᱦᱮᱧ ᱢᱤᱫᱴᱟᱝ ᱪᱷᱩᱴᱤ, ᱜᱟᱯᱟ ᱢᱤᱫᱴᱟᱝ ᱪᱷᱩᱴᱤ᱾ ᱛᱚ ᱱᱤᱭᱟᱹ ᱪᱟᱸᱫᱳ ᱥᱴᱟᱨᱴᱤᱝ ᱨᱮᱜᱮ ᱵᱟᱨᱭᱟ ᱪᱷᱩᱴᱤ ᱛᱤᱧ ᱦᱩᱭᱮᱱᱟ, ᱟᱨᱚ ᱥᱟᱠᱨᱟᱛ ᱢᱮᱱᱟᱜᱼᱟ, ᱦᱟᱱᱟ ᱱᱟᱣᱟ᱾ ᱛᱚ ᱢᱚᱛᱞᱚᱵ ᱞᱟᱭᱤᱯᱷ ᱚᱱᱠᱟ ᱦᱩᱭ ᱠᱟᱱᱟ ᱥᱮ, ᱩᱱᱟᱹᱜ ᱦᱚᱲ ᱥᱟᱞᱟᱜ ᱨᱤᱞᱮᱴᱤᱵᱷ, ᱦᱟᱱᱟ ᱯᱷᱮᱢᱤᱞᱤ, ᱠᱳᱢᱯᱟᱱᱤ, ᱦᱟᱱᱟ ᱱᱟᱣᱟ, ᱤᱭᱩᱴᱤᱭᱩᱵ, ᱛᱤᱱᱟᱹᱜ ᱴᱟᱭᱤᱢ ᱮᱢ ᱚᱰᱚᱠᱟ, ᱟᱹᱰᱤ ᱢᱩᱥᱠᱤᱞ ᱜᱮᱭᱟ᱾ ᱛᱚ ᱩᱨᱢᱤᱞᱟ ᱛᱟᱠᱚ ᱦᱚᱸ, ᱩᱨᱢᱤᱞᱟ ᱢᱚᱛᱞᱚᱵ ᱟᱹᱰᱤ ᱫᱤᱱ ᱯᱚᱨᱮ ᱠᱳᱞᱠᱟᱛᱟ ᱦᱮᱡ ᱟᱠᱟᱱᱟ, ᱛᱚ ᱩᱱᱤ ᱦᱚᱸ ᱫᱷᱚᱨᱚ ᱛᱮᱦᱮᱧ ᱴᱟᱭᱤᱢ ᱵᱟᱹᱧ ᱮᱢᱟᱫ ᱛᱟᱭᱟ, ᱮᱱᱠᱷᱟᱱ ᱩᱱᱤ ᱯᱩᱨᱟᱹ ᱢᱩᱰ ᱚᱯᱷ ᱟᱭ, ᱪᱮᱫᱟᱜ ᱥᱮ ᱟᱡᱟᱜ ᱵᱟᱨᱛᱷᱰᱮ ᱨᱮᱦᱚᱸ ᱵᱟᱹᱧ ᱥᱮᱱ ᱞᱮᱱᱟ᱾ ᱛᱚ ᱚᱱᱟ ᱠᱷᱟᱹᱛᱤᱨ ᱢᱮᱱ ᱠᱮᱜᱼᱟ ᱟᱡᱽ ᱠᱟ ᱫᱤᱱ ᱪᱚᱞᱚ᱾ ᱛᱚ ᱥᱮᱱᱚᱜ ᱠᱟᱱᱟᱞᱤᱧ ᱦᱟᱸᱜ, ᱥᱮᱱᱚᱜ ᱠᱟᱹᱱᱟᱹᱧ ᱦᱟᱸᱜ, ᱛᱚ ᱧᱮᱯᱮᱞᱟᱵᱚᱱ, ᱫᱮᱞᱟ ᱢᱟ᱾ ᱱᱚᱣᱟ ᱫᱚ ᱩᱵᱟᱹᱠ ᱨᱮᱭᱟᱜ ᱠᱟᱨ ᱠᱟᱱᱟ᱾ ᱟᱨ ᱡᱚᱠᱷᱚᱱ ᱢᱟᱲᱟᱝ ᱳᱞᱟ ᱨᱤᱧ ᱵᱩᱠ ᱛᱟᱦᱮᱸᱫ ᱠᱟᱨ, ᱴᱷᱤᱠ ᱜᱮᱭᱟ, ᱳᱞᱟ ᱫᱚ ᱠᱚᱱᱴᱤᱱᱤᱭᱩ ᱜᱮ ᱤᱧᱟᱹᱜ ᱫᱚ ᱪᱟᱹᱞᱩ ᱠᱟᱱᱟ, ᱮᱠᱟᱣᱩᱱᱴ ᱞᱤᱝᱠ ᱜᱮᱭᱟ ᱛᱤᱧ, ᱢᱚᱛᱞᱚᱵ ᱱᱚᱰᱮ ᱠᱷᱚᱱ ᱯᱤᱠᱟᱯ ᱠᱤᱫᱤᱧᱟ, ᱰᱨᱚᱯ ᱠᱤᱫᱤᱧᱟ, ᱯᱩᱭᱥᱟᱹ ᱚᱴᱳᱢᱮᱴᱤᱠ ᱮᱠᱟᱣᱩᱱᱴ ᱠᱷᱚᱱ ᱠᱟᱴᱟᱜᱼᱟ᱾ ᱟᱨ ᱵᱟᱝᱠᱷᱟᱱ, ᱦᱳᱭ, ᱚᱴᱳᱢᱮᱴᱤᱠ ᱠᱟᱴᱟᱜᱼᱟ᱾ ᱛᱚ ᱱᱤᱭᱟᱹ ᱫᱷᱟᱣ ᱪᱮᱫ ᱪᱤᱠᱟᱹ ᱟᱠᱟᱱᱟ, ᱞᱟᱥᱴ ᱴᱟᱭᱤᱢ ᱮᱠᱟᱣᱩᱱᱴ ᱨᱮ ᱵᱮᱞᱮᱱᱥ ᱵᱟᱹᱱᱩᱜᱼᱟ, ᱯᱮᱱᱰᱤᱝ ᱯᱮᱢᱮᱱᱴ ᱢᱮᱱᱟᱜᱼᱟ᱾ ᱟᱨ ᱱᱤᱛᱚᱝ ᱦᱚᱸ ᱤᱧᱟᱹᱜ ᱮᱠᱟᱣᱩᱱᱴ ᱨᱮ ᱞᱳ ᱵᱮᱞᱮᱱᱥ ᱜᱮᱭᱟ, 600 ᱥᱟᱢᱛᱷᱤᱝ ᱢᱮᱱᱟᱜᱼᱟ ᱯᱮᱱᱰᱤᱝ ᱯᱮᱢᱮᱱᱴ᱾ ᱟᱨ ᱚᱱᱟᱧ 600 ᱤᱧ ᱯᱮ ᱞᱮᱠᱷᱟᱱ ᱟᱨ ᱫᱚᱥᱨᱟᱧ ᱵᱩᱠᱤᱝ ᱫᱟᱲᱮᱭᱟᱜᱼᱟ᱾ ᱛᱚ ᱱᱤᱛᱚᱜ ᱚᱱᱠᱟ ᱯᱨᱚᱵᱞᱮᱢ ᱟᱠᱟᱱᱟ, ᱳᱞᱟ ᱨᱮᱢᱟ ᱵᱟᱹᱧ ᱵᱩᱠᱤᱝ ᱫᱟᱲᱮᱭᱟᱜᱼᱟ᱾ ᱯᱟᱴᱟᱠ ᱢᱟᱨᱤ ᱩᱵᱟᱹᱠ ᱤᱧ ᱤᱱᱥᱴᱚᱞ ᱠᱮᱜᱼᱟ, ᱪᱚᱞᱚ᱾ ᱳ ᱯᱮᱱᱰᱤᱝ ᱣᱟᱞᱟ ᱯᱮᱱᱰᱤᱝ ᱨᱮᱜᱮ ᱛᱟᱦᱮᱱᱚᱜ᱾ ᱛᱚ ᱟᱨ ᱱᱚᱝᱠᱟ ᱮᱯᱞᱤᱠᱮᱥᱚᱱ ᱡᱚᱛᱚ ᱛᱟᱦᱮᱸ ᱠᱚᱜ ᱠᱷᱟᱱ ᱵᱟᱨᱭᱟ ᱯᱮᱭᱟ, ᱱᱤᱭᱟᱹ ᱯᱚᱨᱮ ᱨᱟᱯᱤᱰᱳ ᱦᱚᱸ ᱵᱟᱭᱤᱠ ᱵᱟᱠᱷᱨᱟ ᱨᱟᱯᱤᱰᱳᱧ ᱫᱚᱦᱚ ᱠᱟᱜᱼᱟ, ᱡᱟᱦᱟᱸ ᱫᱚ ᱡᱚᱛᱚ ᱦᱚᱲ ᱯᱮᱱᱰᱤᱝ ᱠᱟᱠᱚᱣᱟᱧ, 1000-1500 ᱩᱫᱷᱟᱹᱨ ᱞᱮᱠᱟ ᱛᱟᱦᱮᱸ ᱠᱚᱜᱼᱟ ᱛᱤᱧ᱾ ᱟᱨ ᱡᱤᱭᱳ ᱣᱟᱞᱟ ᱥᱟᱞᱟᱜ ᱦᱚᱸ ᱚᱱᱠᱟ ᱜᱮ ᱠᱟᱱᱮᱠᱥᱚᱱ ᱛᱤᱧ ᱢᱮᱱᱟᱜᱼᱟ᱾ ᱴᱟᱴᱟ ᱞᱳᱱ ᱟᱹᱜᱩ ᱟᱹᱜᱩ ᱛᱮ, ᱟᱹᱜᱩ ᱟᱹᱜᱩ ᱛᱮ ᱞᱟᱥᱴ ᱨᱮ ᱮᱢᱟᱨᱡᱮᱱᱥᱤ ᱴᱟᱭᱤᱢ ᱨᱮ ᱦᱮᱞᱯ ᱧᱟᱢ ᱜᱮ ᱵᱮᱥ ᱠᱟᱛᱷᱟ ᱠᱟᱱᱟ᱾ ᱛᱟᱯᱚᱨᱮ ᱫᱚ ᱛᱟᱭᱚᱢ ᱛᱮᱫᱚ ᱢᱤᱫ ᱵᱟᱨ ᱴᱟᱠᱟ ᱮᱠᱥᱴᱨᱟ ᱠᱚ ᱤᱫᱤ ᱨᱮᱦᱚᱸ ᱱᱳ ᱯᱨᱚᱵᱞᱮᱢ, ᱵᱟᱴ ᱮᱢᱟᱨᱡᱮᱱᱥᱤ ᱴᱟᱭᱤᱢ ᱨᱮ ᱦᱮᱞᱯ ᱱᱤᱦᱟᱹᱛ ᱫᱚᱨᱠᱟᱨ᱾ ᱞᱮᱛᱟᱲ ᱦᱚᱲ ᱴᱷᱮᱱ ᱠᱮᱥ ᱛᱟᱦᱮᱸ ᱠᱚᱜᱼᱟ ᱢᱮᱱᱛᱮ ᱪᱮᱫ ᱦᱚᱸ ᱤᱭᱟᱹ ᱵᱟᱹᱱᱩᱜᱼᱟ, 10-15 ᱢᱤᱱᱤᱴ ᱞᱮᱴ ᱨᱮᱦᱚᱸ ᱚᱠᱚᱭ ᱯᱩᱭᱥᱟᱹ ᱠᱚᱠᱚ ᱵᱷᱮᱡᱟᱭᱟ, ᱛᱚ ᱚᱱᱟ ᱴᱟᱭᱤᱢ ᱵᱷᱤᱛᱟᱹᱨ ᱨᱮ ᱟᱯᱮ ᱚᱱᱟ ᱴᱟᱭᱤᱢ ᱟᱞᱚ ᱣᱮᱥᱴᱚᱜ ᱢᱟ, ᱚᱱᱟ ᱵᱟᱠᱷᱨᱟ ᱛᱮ ᱱᱚᱣᱟ ᱠᱚᱫᱚ ᱯᱷᱮᱥᱤᱞᱤᱴᱤ ᱟᱹᱰᱤ ᱱᱟᱯᱟᱭᱟ᱾ ᱟᱨ ᱠᱳᱞᱠᱟᱛᱟ ᱨᱮᱢᱟ ᱩᱱᱟᱹᱜ ᱴᱨᱟᱯᱷᱤᱠ, ᱱᱤᱭᱟᱹ ᱦᱟᱹᱞᱤ ᱵᱚᱥ ᱛᱮ ᱴᱨᱟᱵᱷᱮᱞ ᱜᱤᱧ ᱦᱤᱲᱤᱧ ᱟᱠᱟᱫᱼᱟ᱾ ᱵᱚᱥ ᱛᱮᱫᱚ ᱟᱹᱰᱤ ᱢᱩᱥᱠᱤᱞ ᱜᱮᱭᱟ, 1 ᱜᱷᱚᱱᱴᱟ 2 ᱜᱷᱚᱱᱴᱟ ᱞᱟᱜᱟᱣᱮᱫᱼᱟ᱾ ᱟᱨ ᱛᱮᱦᱮᱧ ᱯᱩᱨᱟᱹ ᱱᱤᱭᱩ ᱤᱭᱟᱨ ᱯᱩᱨᱟᱹ ᱱᱮᱠᱥᱴ ᱞᱮᱵᱮᱞ ᱠᱚ ᱥᱮᱞᱤᱵᱨᱮᱴ ᱮᱫᱼᱟ᱾ ᱦᱚᱞᱟ ᱵᱷᱟᱹᱵᱤ ᱞᱮᱫᱟᱹᱧ ᱠᱤ ᱯᱟᱨᱠ ᱥᱴᱨᱤᱴ ᱤᱧ ᱥᱮᱱᱚᱜᱼᱟ ᱢᱮᱱᱛᱮ, ᱛᱚ ᱩᱨᱢᱤᱞᱟ ᱛᱟᱠᱚ ᱢᱟ ᱢᱤᱫᱴᱷᱮᱱ ᱢᱮᱱᱟᱜ ᱠᱚᱣᱟ, ᱤᱧ ᱢᱤᱫᱴᱷᱮᱱ, ᱟᱨ ᱚᱠᱟ ᱞᱮᱠᱟᱨᱮᱢ ᱥᱮᱱᱚᱜᱼᱟ? ᱛᱚ ᱚᱱᱟ ᱠᱷᱟᱹᱛᱤᱨ, ᱟᱨ ᱢᱮᱱ ᱯᱨᱚᱵᱞᱮᱢ ᱦᱩᱭᱱᱟ ᱚᱠᱚᱭ ᱜᱟᱨᱞᱯᱷᱨᱮᱱᱰ ᱜᱮ ᱵᱟᱹᱱᱩᱜ ᱠᱚᱣᱟ, ᱚᱠᱚᱭ ᱤᱫᱤ ᱠᱟᱛᱮᱢ ᱥᱮᱱᱚᱜᱼᱟ? ᱤᱧ ᱢᱤᱫᱴᱟᱝ ᱡᱚᱴᱟᱣ ᱛᱟᱦᱮᱸ ᱞᱮᱱᱟ, ᱩᱱᱤ ᱨᱤᱠᱩᱭᱮᱥᱴ ᱠᱮᱫᱮᱭᱟ, ᱥᱮᱱᱚᱜ ᱟᱢ? ᱱᱟᱦᱤ᱾ ᱪᱷᱟᱲᱚ, ᱥᱤᱝᱜᱮᱞ ᱦᱚᱲ ᱫᱚ ᱟᱨ ᱪᱮᱫ, ᱯᱟᱨᱠ ᱥᱴᱨᱤᱴ ᱨᱮᱢᱟ ᱚᱱᱞᱤ ᱠᱞᱟᱵᱽ ᱠᱚ ᱢᱮᱱᱟᱜᱼᱟ ᱟᱨ ᱱᱟᱭᱤᱴ ᱠᱞᱟᱵᱽ, ᱛᱚ ᱚᱸᱰᱮ ᱠᱷᱟᱹᱞᱤ ᱮᱠᱞᱟ ᱥᱮᱱ ᱠᱟᱛᱮ ᱩᱱᱟᱹᱜ ᱴᱟᱠᱟ ᱠᱷᱚᱨᱪᱟ ᱠᱟᱛᱮ ᱦᱮᱡ ᱠᱟᱛᱮ ᱪᱮᱫ ᱞᱟᱵᱷ ᱵᱟᱹᱱᱩᱜ ᱟᱹᱱᱤᱡ᱾ ᱚᱱᱟ ᱵᱚᱫᱚᱞ ᱛᱮ ᱛᱮᱦᱮᱧ ᱜᱟᱯᱟ ᱪᱷᱩᱴᱤ ᱤᱫᱤ ᱠᱟᱛᱮ ᱩᱨᱢᱤᱞᱟ ᱛᱟᱠᱚᱧ ᱫᱟᱬᱟ ᱦᱚᱪᱚ ᱠᱚᱣᱟ᱾ ᱛᱚ ᱟᱨ ᱛᱮᱦᱮᱧᱟᱜ ᱵᱷᱤᱰᱤᱭᱳ ᱫᱚ ᱤᱱᱴᱟᱨᱮᱥᱴᱤᱝ ᱜᱮᱭᱟ, ᱟᱨ ᱜᱟᱯᱟ ᱦᱚᱸ ᱱᱟᱜ ᱢᱤᱫᱴᱟᱝ ᱵᱷᱤᱰᱤᱭᱳ ᱦᱤᱡᱩᱜᱼᱟ᱾ ᱛᱮᱦᱮᱧ ᱱᱚᱰᱮ ᱥᱮᱱ ᱠᱟᱛᱮ ᱱᱟᱜ ᱵᱟᱨᱤᱯᱟᱫᱟᱧ ᱥᱮᱱᱚᱜ ᱠᱟᱱᱟ᱾ ᱜᱟᱯᱟ ᱢᱤᱫᱴᱟᱝ ᱵᱟᱨᱤᱯᱟᱫᱟ ᱨᱮ ᱛᱤᱧ ᱯᱟᱨᱴᱤ ᱢᱮᱱᱟᱜᱼᱟ, ᱚᱱᱟ ᱫᱚ ᱥᱯᱮᱥᱟᱞ ᱜᱮᱭᱟ ᱟᱯᱮ ᱦᱚᱲ, ᱡᱚᱛᱚ ᱦᱚᱲ ᱠᱚ ᱵᱟᱠᱷᱨᱟ, ᱤᱧ ᱠᱷᱚᱱ ᱡᱟᱹᱥᱛᱤ᱾ ᱛᱚ ᱧᱮᱞ ᱯᱮ ᱱᱟᱜ ᱱᱤᱦᱟᱹᱛᱤ᱾ ᱤᱧ ᱟᱹᱰᱤ ᱫᱤᱱ ᱠᱷᱚᱱ ᱵᱟᱹᱧ ᱵᱞᱚᱜᱤᱝ ᱠᱟᱱᱟ ᱥᱮ, ᱚᱱᱟ ᱠᱷᱟᱹᱛᱤᱨ ᱵᱚᱠᱚᱨ ᱵᱚᱠᱚᱨ ᱡᱟᱹᱥᱛᱤᱧ ᱵᱚᱠᱚᱨ ᱵᱚᱠᱚᱨᱚᱜ ᱠᱟᱱᱟ᱾ ᱨᱚᱯᱚᱲᱚᱜ ᱥᱟᱱᱟᱧ ᱠᱟᱱᱟ, ᱤᱧᱟᱹᱜ ᱡᱟᱦᱟᱸ ᱯᱷᱤᱞᱤᱝᱥ ᱢᱮᱱᱟᱜᱼᱟ ᱚᱱᱟ ᱠᱚ ᱥᱮᱭᱟᱨ ᱥᱟᱱᱟᱧ ᱠᱟᱱᱟ, ᱵᱟᱴ ᱪᱮᱫ ᱤᱧ ᱪᱤᱠᱟᱹᱭᱟ, ᱤᱧᱟᱹᱜ ᱡᱳᱱ ᱵᱷᱤᱛᱤᱨ ᱨᱮ ᱚᱱᱠᱟᱧ ᱯᱷᱟᱸᱥᱟᱣ ᱞᱮᱱᱟ ᱥᱮ᱾ ᱟᱨ ᱡᱚᱠᱷᱚᱱ ᱛᱮᱦᱮᱧ ᱵᱞᱚᱜᱤᱝ ᱟ, ᱩᱱᱟᱹᱜ ᱥᱟᱨᱟ 3 ᱪᱟᱸᱫᱳ ᱨᱮᱭᱟᱜ ᱢᱟᱨᱮ ᱠᱟᱛᱷᱟ ᱠᱚ, ᱢᱚᱛᱞᱚᱵ ᱟᱞᱚ ᱯᱮ ᱞᱟᱹᱭᱟ, ᱡᱚᱛᱚ ᱨᱚᱲ ᱥᱟᱱᱟᱧ ᱠᱟᱱᱟ, 1 ᱜᱷᱚᱱᱴᱟ ᱨᱮᱭᱟᱜ ᱵᱞᱚᱜ ᱵᱮᱱᱟᱜᱼᱟ᱾ ᱛᱚ ᱥᱮᱴᱮᱨ ᱦᱚᱪᱚᱣᱟᱹᱧ ᱯᱮ, ᱯᱮᱥᱮᱱᱥ ᱤᱧ, ᱢᱚᱛᱞᱚᱵ ᱠᱟᱹᱴᱤᱡ ᱠᱟᱹᱴᱤᱡ ᱯᱮᱥᱮᱱᱥ ᱫᱚᱦᱚᱭ ᱯᱮ ᱛᱟᱵᱚᱱ᱾ देखो, देखो, पूरा सीधा देख के जा रहा है, सीधा देख के जा रहा है। मतलब, रास्ते गाड़ी किधर से आता है, मुझे कहाँ देखना है, वहीं देखेगा। अरे यार, इतना भी क्या भी। सूरदास लगा चल रहा है रोड। ᱧᱮᱞ ᱠᱚᱯᱮ ᱚᱠᱟ ᱞᱮᱠᱟ ᱠᱚ ᱦᱤᱡᱩᱜ ᱠᱟᱱᱟ᱾ ᱟᱨ ᱚᱠᱟ, ᱟᱨ ᱫᱚ? ତମେ ସବୁ ହିରୋ ହିରୋଇନ, ମୁଁ କେମିତି ଦେଖାଯାଉଛି ଦେଖ। ସାମାନ ଦେଖ। ᱟᱨ ᱠᱚᱫᱚ, ᱟᱨ ᱠᱚᱫᱚ? ᱟᱯᱷᱴᱟᱨ ᱞᱚᱝ ᱴᱟᱭᱤᱢ ᱱᱩᱭ ᱥᱟᱞᱟᱜ ᱤᱧ ᱧᱟᱯᱟᱢ ᱠᱟᱱᱟ᱾ ᱟᱡᱟᱜ ᱵᱟᱨᱛᱷᱰᱮ ᱨᱮᱦᱚᱸ ᱵᱟᱹᱧ ᱥᱮᱱ ᱞᱮᱱᱟ᱾ ᱱᱤᱭᱩ ᱤᱭᱟᱨ ᱯᱷᱟᱥᱴ ᱰᱮ ᱟᱫᱚ᱾ কি, ତୁମକୁ ମାରିଥିଲି? ᱟᱞᱮ ᱴᱷᱮᱱ ᱞᱚᱜᱮᱡᱽ ᱫᱚᱦᱚ ᱵᱟᱠᱷᱨᱟ ᱡᱟᱭᱜᱟ ᱵᱟᱝ ᱛᱟᱦᱮᱸ ᱞᱮᱱᱟ, ᱚᱱᱟ ᱠᱷᱟᱹᱛᱤᱨ ᱵᱚᱥ ᱞᱮ ᱴᱤᱠᱤᱴ ᱞᱮ ᱵᱩᱠ ᱠᱮᱜᱼᱟ, ᱚᱸᱰᱮ ᱜᱮ ᱞᱚᱜᱮᱡᱽ ᱞᱮ ᱫᱚᱦᱚ ᱠᱮᱜᱼᱟ᱾ ᱟᱨ ᱦᱤᱡᱩᱜ ᱡᱚᱠᱷᱚᱱ ᱫᱚ ᱢᱮᱴᱨᱳ ᱛᱮᱞᱮ ᱦᱮᱡ ᱮᱱᱟ᱾ ᱟᱨ ᱱᱤᱛᱚᱜ ᱱᱟᱜ ᱯᱞᱟᱱ ᱮᱫᱼᱟ ᱞᱮ ᱡᱮ ᱚᱠᱟ ᱥᱮᱫ ᱨᱮ ᱥᱚᱯᱤᱝ ᱟᱨ ᱫᱟᱬᱟᱱ ᱵᱚᱱ ᱪᱟᱞᱟᱜᱼᱟ᱾ ᱱᱩᱠᱤᱱ ᱢᱟᱠᱤᱱ ᱡᱚᱢ ᱟᱠᱟᱫ, ᱤᱧ ᱵᱟᱹᱧ ᱡᱚᱢ ᱟᱠᱟᱫ᱾ ᱟᱨ ᱢᱤᱫᱴᱟᱝ ᱥᱟᱨᱯᱨᱟᱭᱤᱡᱽ, ᱥᱟᱹᱜᱩᱱ ᱦᱚᱸᱭ ᱦᱮᱡ ᱟᱠᱟᱱᱟ, ᱛᱚ ᱩᱱᱤ ᱞᱮ ᱯᱟᱱᱛᱮᱭᱮ ᱠᱟᱱᱟ᱾ ᱟᱥᱚ᱾ ᱛᱚ ᱩᱱᱤ ᱞᱮ ᱯᱟᱱᱛᱮ ᱧᱟᱢᱮᱭᱟ, ᱛᱟᱨᱯᱚᱨᱮ ᱡᱚᱢᱟᱞᱮ, ᱡᱚᱢᱟᱹᱧ, ᱤᱧᱤᱧ ᱡᱚᱢᱟ, ᱱᱩᱠᱤᱱ ᱫᱚ ᱵᱟᱹᱧ ᱮᱢᱟ ᱠᱤᱱᱟ᱾ ᱛᱟᱨᱯᱚᱨᱮ ᱱᱚᱣᱟ ᱵᱚᱥ ᱛᱮ ᱱᱟᱜ ᱞᱮ ᱥᱮᱱᱚᱜᱼᱟ᱾ ᱟᱨ ᱤᱧ ᱦᱚᱸ ᱱᱟᱜ ᱱᱤᱭᱟᱹ ᱫᱷᱟᱣ ᱫᱚ ᱵᱟᱨᱤᱯᱟᱫᱟᱧ ᱥᱮᱱᱚᱜ ᱠᱟᱱᱟ, ᱢᱤᱫ ᱫᱤᱱ ᱵᱟᱠᱷᱨᱟ, ᱣᱟᱱ ᱰᱮ ᱵᱟᱠᱷᱨᱟ᱾ ᱟᱨ ᱛᱚ 5 ᱵᱟᱡᱮ ᱫᱷᱟᱹᱵᱤᱡ, ᱱᱤᱛᱚᱝ 11 ᱵᱟᱡᱟᱜ ᱠᱟᱱᱟ ᱦᱟᱸᱜ, 5 ᱵᱟᱡᱮ ᱫᱷᱟᱹᱵᱤᱡ ᱱᱚᱛᱮ ᱨᱮᱜᱮ ᱞᱮ ᱛᱟᱦᱮᱱᱟ᱾ ᱢᱮᱴᱨᱳ ᱨᱮ ᱯᱟᱨᱢᱤᱥᱚᱱ ᱵᱟᱭ, ᱢᱟᱱᱮ ᱢᱮᱴᱨᱳ ᱨᱮᱢᱟ ᱵᱞᱚᱜᱤᱝ ᱵᱟᱭ ᱜᱟᱱᱚᱜᱼᱟ ᱥᱮ, ᱚᱱᱟ ᱠᱷᱟᱹᱛᱤᱨ ᱵᱟᱹᱧ ᱵᱞᱚᱜᱤᱝ ᱞᱮᱜᱼᱟ᱾ ᱛᱚ ᱢᱟᱲᱟᱝ ᱥᱮᱫ ᱤᱧ ᱵᱞᱚᱜᱤᱝᱟ ᱱᱤᱛᱚᱝ ᱫᱚ᱾ ᱪᱚᱞᱚ, ᱧᱮᱞ ᱦᱟᱛᱟᱲ ᱯᱮ᱾ ଇଏ ତାଙ୍କର ଖୁସି, ମେମୋରିଜ୍, ଏଇଗୁଡ଼ା ସବୁ କ୍ୟାପଚର୍ କରିବା ପାଇଁ ଚାହୁଁଥିଲେ। ଗୋଟେ ଫ୍ରେମ୍ ନିଏର। କେତେ କ୍ୟୁଟ୍ ହେଇଛି ନା? ନେଇଯିବା କି ଆମେ ଘରକୁ? ମାନେ ରାସ୍ତା କଡ଼ରେ ବି ଲାଇଫ୍ ଖୁସି ଥାଏ ହେଲା। ଆମେ ଯେ ଏତନା ᱢᱟᱱᱮ ᱞᱟᱭᱤᱯᱷ ᱨᱮ ᱩᱱᱟᱹᱜ ᱟᱵᱚ ᱵᱚᱱ ᱫᱟᱹᱲ ᱵᱟᱲᱟᱭᱮᱫᱼᱟ ᱥᱮ, ᱯᱚᱭᱥᱟ, ᱦᱟᱱᱟ ᱱᱟᱣᱟ, ᱯᱷᱤᱭᱩᱪᱟᱨ, ᱯᱷᱩᱴᱯᱟᱛ ᱨᱮᱦᱚᱸ ᱞᱟᱭᱤᱯᱷ ᱫᱚ ᱢᱚᱛᱞᱚᱵ ᱠᱩᱥᱤ ᱛᱮ ᱠᱟᱴᱟᱣ ᱫᱟᱲᱮᱭᱟᱜᱼᱟ ᱵᱚᱱ᱾ ᱤᱧ ᱢᱟ ᱢᱤᱫ ᱫᱤᱱ, ᱣᱟᱱ ᱰᱮᱧ ᱪᱟᱦᱟᱣᱟ, ᱠᱳᱞᱠᱟᱛᱟ ᱨᱮ ᱛᱟᱦᱮᱱ ᱡᱚᱠᱷᱟᱡ ᱤᱧ ᱯᱷᱩᱴᱯᱟᱛ ᱨᱮ ᱢᱤᱫ ᱥᱤᱧ ᱢᱤᱫ ᱫᱤᱱᱤᱧ ᱛᱟᱦᱮᱱᱟ, ᱢᱚᱛᱞᱚᱵ ᱢᱤᱫ ᱧᱤᱫᱟᱹᱧ ᱥᱯᱮᱱᱰᱟ ᱠᱤ ᱚᱱᱟ ᱮᱠᱥᱯᱤᱨᱤᱭᱮᱱᱥ ᱤᱧ ᱨᱤᱭᱮᱞᱟᱭᱤᱡᱽ ᱫᱟᱲᱮᱭᱟᱜᱼᱟ᱾ ᱧᱮᱞ ᱠᱟᱱᱟ ᱯᱮ ᱩᱱᱤ ᱜᱤᱫᱽᱨᱟᱹ ᱛᱤᱱᱟᱹᱜ ᱱᱟᱯᱟᱭ ᱮᱱᱮᱡ ᱡᱚᱝ ᱠᱟᱱᱟ᱾ ᱟᱨ ᱛᱤᱱᱟᱹᱜ ᱠᱤᱭᱩᱴ ᱦᱚᱸᱭ ᱧᱮᱞᱚᱜ ᱠᱟᱱᱟ᱾ ᱰᱨᱟᱢᱟ ᱞᱚᱵᱚ᱾ ᱢᱟᱥᱠ ᱛᱚ ᱠᱷᱩᱞᱟᱹᱣ ᱧᱚᱜ ᱢᱮ᱾ ᱥᱳ ᱯᱷᱟᱭᱱᱟᱞᱤ ᱥᱟᱹᱜᱩᱱᱮ ᱥᱮᱴᱮᱨ ᱟᱠᱟᱱᱟ᱾ ᱦᱳᱭ᱾ ᱟᱨ ᱟᱹᱰᱤ ᱧᱤᱫᱟᱹ ᱟᱹᱰᱤ ᱢᱮᱦᱱᱚᱛ ᱠᱟᱛᱮ ᱦᱮᱡ ᱮᱱᱟ᱾ ᱦᱚᱞᱟ ᱞᱮ ᱥᱮᱞᱤᱵᱨᱮᱴ ᱠᱮᱭᱟ, ᱦᱩᱱᱟᱹᱝ ᱵᱟᱝ ᱜᱟᱱ ᱞᱮᱱᱟ᱾ ᱛᱚ ᱛᱮᱦᱮᱧ ᱫᱤᱱ ᱵᱮᱲᱟ ᱞᱮ ᱥᱮᱞᱤᱵᱨᱮᱴᱟ᱾ ᱡᱟᱦᱳᱠ, ᱤᱧ ᱨᱮᱱ ᱡᱟᱦᱟᱸ ᱛᱤᱱᱟᱹᱜ ᱯᱷᱮᱢᱤᱞᱤ ᱠᱚ ᱥᱮᱴᱮᱨ ᱟᱠᱟᱱᱟ, ᱟᱞᱮ ᱚᱲᱟᱜ ᱦᱚᱲ ᱢᱟ ᱵᱟᱹᱧ ᱢᱤᱥ ᱠᱚᱣᱟ, ᱵᱟᱴ ᱥᱟᱹᱜᱩᱱ, ᱩᱨᱢᱤᱞᱟ, ᱫᱤᱯᱚᱠ ᱵᱷᱟᱭ, ᱥᱚᱧᱡᱩ ᱵᱷᱟᱭ, ᱨᱟᱡᱮᱱᱫᱚᱨ, ᱟᱨ ᱱᱩᱠᱩ ᱜᱮ ᱤᱱᱰᱟᱥᱴᱨᱤ ᱦᱚᱲ ᱜᱮ ᱯᱷᱮᱢᱤᱞᱤ ᱛᱤᱧ᱾ ᱛᱚ ᱡᱟᱣ ᱦᱮᱡ ᱟᱠᱟᱱᱟ ᱠᱚ, ᱛᱮᱦᱮᱧ ᱮᱱᱡᱚᱭ ᱧᱚᱜᱟᱞᱮ᱾ ᱵᱞᱚᱜ ᱧᱮᱞ ᱦᱟᱛᱟᱲ ᱯᱮ ᱡᱚᱛᱚ ᱦᱚᱲ, ᱤᱧ ᱨᱮᱱ ᱚᱰᱤᱭᱮᱱᱥ ᱠᱚ ᱦᱮᱯᱤ ᱱᱤᱭᱩ ᱤᱭᱟᱨ᱾ ᱟᱨ ᱥᱟᱱᱟᱢ ᱚᱰᱤᱭᱮᱱᱥ ᱠᱚ ᱟᱨ ᱥᱟᱱᱟᱢ ᱡᱟᱦᱟᱸ ᱛᱤᱱᱟᱹᱜ ᱜᱮ ᱵᱟᱯᱚᱠ ᱥᱟᱱᱛᱟᱲᱤ ᱯᱮ ᱯᱷᱚᱞᱳ ᱟᱠᱟᱫᱼᱟ ᱟᱨ ᱡᱟᱦᱟᱸ ᱛᱤᱱᱟᱹᱜ ᱜᱮ ᱞᱚᱵᱚ ᱵᱷᱟᱭ ᱯᱮ ᱯᱷᱚᱞᱳ ᱟᱠᱟᱫᱮᱭᱟ, ᱥᱟᱱᱟᱢ ᱠᱚᱜᱮ ᱤᱧ ᱛᱚᱨᱚᱯ ᱠᱷᱚᱱ ᱦᱮᱯᱤ ᱱᱤᱭᱩ ᱤᱭᱟᱨ, ᱥᱟᱹᱜᱩᱱ ᱱᱟᱣᱟ ᱥᱮᱨᱢᱟ᱾ ᱥᱟᱹᱜᱩᱱ ᱱᱟᱣᱟ ᱥᱮᱨᱢᱟ᱾ ᱟᱨ ᱱᱚᱣᱟ ᱱᱟᱣᱟ ᱥᱮᱨᱢᱟ ᱨᱮ ᱱᱤᱦᱟᱹᱛᱤ ᱠᱷᱩᱥᱤ ᱨᱮ ᱛᱟᱦᱮᱱ ᱯᱮ, ᱦᱮᱸ᱾ ᱨᱟᱹᱥᱠᱟᱹ ᱨᱮ ᱛᱟᱦᱮᱱ ᱯᱮ᱾ ᱨᱟᱹᱥᱠᱟᱹ ᱨᱮ ᱛᱟᱦᱮᱱ ᱯᱮ᱾ ᱟᱢ ᱣᱤᱥ ᱠᱚᱢ᱾ ᱟᱞᱟᱝᱟᱜ ᱪᱮᱱᱮᱞ ᱠᱟᱱᱟ, ᱟᱢᱟᱜ ᱪᱮᱱᱮᱞ ᱠᱟᱱᱟ᱾ Wish you happy new year. ᱟᱨ ᱡᱚᱛᱚ ᱦᱚᱲ ᱵᱮᱥ ᱞᱮᱠᱟ ᱛᱟᱦᱮᱱ ᱯᱮ ᱟᱨ ᱱᱟᱣᱟ ᱥᱮᱨᱢᱟ ᱠᱷᱚᱱ ᱟᱯᱮ ᱱᱤᱭᱩ ᱞᱟᱭᱤᱯᱷ ᱮᱦᱚᱵ ᱯᱮ, ᱮᱦᱚᱵ ᱯᱮ᱾ ᱛᱚ ᱚᱱᱟᱜᱮ ᱤᱧᱟᱹᱜ ᱯᱟᱦᱴᱟ ᱠᱷᱚᱱ ᱟᱯᱮ ᱞᱟᱹᱜᱤᱫ ᱫᱚ ᱱᱚᱣᱟ ᱜᱮ ᱣᱤᱥ᱾ ᱣᱤᱥ ᱥᱮ ᱦᱮᱯᱤ ᱱᱤᱭᱩ ᱤᱭᱟᱨ᱾ ᱥᱟᱹᱜᱩᱱ ᱱᱟᱣᱟ ᱥᱮᱨᱢᱟ ᱡᱚᱛᱚ ᱦᱚᱲ ᱠᱚ, ᱡᱚᱦᱟᱨ ᱜᱮ᱾ ᱦᱮᱸ᱾ ᱟᱨ ᱪᱮᱫ ᱠᱚ ᱞᱟᱹᱭᱟ, ᱠᱳᱨᱳᱱᱟ ᱨᱮᱭᱟᱜ, ᱦᱮᱸ, ᱠᱳᱨᱳᱱᱟ ᱨᱮᱭᱟᱜ ᱜᱟᱭᱤᱰᱞᱟᱭᱤᱱ ᱠᱚ ᱯᱷᱚᱞᱳ ᱯᱮ᱾ ᱦᱮᱸ᱾ ᱟᱨ ᱥᱴᱮ ᱥᱮᱯᱷ᱾ Thank you. ᱛᱚ ᱟᱞᱮ ᱱᱤᱛᱚᱜ ᱠᱟᱹᱴᱤᱡ ᱞᱮ ᱫᱟᱬᱟ ᱧᱚᱜ ᱞᱮᱜᱮ᱾ ᱪᱚᱞᱚ, ᱪᱚᱞᱚ᱾ ᱨᱟᱜᱮᱜᱼᱟᱭ᱾ ᱟᱹᱜᱩᱭᱮᱭᱟᱵᱚᱱ᱾ ᱜᱚᱢᱠᱮ ᱦᱚᱸᱠᱤᱱ ᱥᱮᱴᱮᱨ ᱟᱠᱟᱱᱟ᱾ ᱱᱩᱠᱩᱣᱟᱜ ᱦᱚᱸ ᱥᱩᱴ ᱪᱟᱹᱞᱩ ᱞᱮᱱᱟ ᱱᱚᱰᱮ, ᱥᱟᱱᱛᱱᱩ SS᱾ ᱡᱩᱫᱤ ᱠᱤ ᱚᱠᱚᱭ ᱠᱚ DOP ᱫᱚᱨᱠᱟᱨ, ᱮᱰᱤᱴᱚᱨ ᱫᱚᱨᱠᱟᱨ, ᱮᱵᱷᱨᱤᱛᱷᱤᱝ ᱱᱩᱭ ᱜᱮ᱾ Thank you. ᱪᱚᱞᱚ᱾ ᱴᱷᱤᱠ ᱦᱮ, ᱵᱟᱭ᱾ ᱵᱟᱭ᱾ ᱱᱩᱠᱩ ᱫᱚ ᱢᱟᱲᱟᱝ ᱨᱮᱠᱚ ᱥᱮᱱᱚᱜ ᱠᱟᱱᱟ᱾ ᱥᱟᱱᱟᱢ ᱠᱚ ᱦᱮᱯᱤ ᱱᱤᱭᱩ ᱤᱭᱟᱨ᱾ Happy New Year. Size है? 26 है, 26, नॉर्मल साइज। एक, एक, ये नापिए तो। एक टाइम पे दो काम। ଯୋଉ ହଲିକି ପଡୁଥିଲା ସେଇଟା? ହଁ, ସେଇଟା। चलो, हम लोग मजा लेंगे अभी। खुल सब। ଧରିବୁ ତାକୁ, ଧର ତାକୁ, ଧର, ଠିଆ ହେଇଥା। ᱟᱵᱚ ᱠᱚ ᱡᱟᱦᱟᱸ ᱯᱨᱳᱜᱨᱟᱢ ᱟᱨᱮᱡ ᱟᱠᱟᱱᱟ, ᱚᱱᱟ ᱫᱚ ᱦᱩᱭᱩᱜ ᱠᱟᱱᱟ, ᱚᱱᱟ ᱟᱹᱫᱤᱢ ᱯᱷᱤᱞᱢᱥ ᱨᱮ ᱡᱟᱦᱟᱸ ᱱᱚᱣᱟ ᱯᱨᱳᱜᱨᱟᱢ ᱟᱨᱮᱡ ᱟᱠᱟᱱᱟ, ᱚᱱᱟ ᱵᱤᱥᱚᱭ ᱛᱮ ᱠᱤᱪᱷᱩ ᱢᱤᱫ ᱵᱟᱨ ᱠᱟᱛᱷᱟ ᱠᱤᱱ ᱞᱟᱹᱭ ᱪᱟᱞ ᱟᱵᱚᱱᱟ᱾ ᱨᱮᱴ ᱜᱮ ᱯᱩᱨᱟᱹᱣ ᱟᱠᱟᱱᱟ, ᱢᱮᱱᱠᱷᱟᱱ ᱤᱧᱟᱹᱜ ᱟᱥᱟ ᱢᱮᱱᱟᱜᱼᱟ, ᱠᱩᱠᱢᱩ ᱢᱮᱱᱟᱜᱼᱟ ᱡᱮ ᱟᱹᱰᱤ ᱞᱟᱜᱮ ᱱᱚᱣᱟ K ᱡᱟᱭᱜᱟ ᱨᱮ M ᱠᱚᱱᱵᱷᱟᱨᱴᱚᱜ ᱢᱟ᱾ ᱤᱧ ᱥᱮᱫ ᱠᱷᱚᱱ ᱛᱷᱩᱢ ᱛᱟᱦᱮᱱ ᱠᱟᱱᱟ, ᱟᱥᱤᱥ ᱛᱟᱦᱮᱱ ᱠᱟᱱᱟ, ᱟᱨ ᱥᱟᱱᱟᱢ ᱚᱰᱤᱭᱮᱱᱥ ᱴᱷᱮᱱ ᱠᱷᱚᱱ ᱨᱤᱠᱩᱭᱮᱥᱴ ᱛᱟᱦᱮᱱ ᱠᱟᱱᱟ, ᱥᱟᱱᱟᱢᱟᱜ ᱨᱤᱠᱩᱭᱮᱥᱴ, ᱢᱟᱱᱮ ᱡᱟᱦᱟᱸ ᱛᱤᱱᱟᱹᱜ ᱜᱮᱞᱮ ᱨᱤᱠᱩᱭᱮᱥᱴ ᱮᱜᱼᱟ, ᱢᱮᱱᱠᱷᱟᱱ ᱥᱟᱱᱟᱢᱟᱜ ᱚᱰᱤᱭᱮᱱᱥ ᱪᱮᱛᱟᱱ ᱨᱮᱜᱮ ᱢᱮᱱᱟᱜ ᱟᱠᱟᱫᱼᱟ᱾ ᱚᱰᱤᱭᱮᱱᱥ ᱠᱚ ᱪᱟᱦᱟᱣ ᱠᱷᱟᱱ ᱟᱵᱚ K ᱠᱷᱚᱱ M ᱛᱮ ᱟᱹᱰᱤ ᱞᱚᱜᱚᱱ ᱵᱚ ᱥᱮᱴᱮᱨ ᱫᱟᱲᱮᱭᱟᱜᱼᱟ᱾ ᱡᱟᱦᱟᱸᱭ ᱠᱤ ᱱᱤᱛᱚᱜ ᱩᱲᱤᱭᱟ ᱢᱩᱵᱷᱤ ᱰᱟᱭᱨᱮᱠᱥᱚᱱ ᱮ ᱮᱢᱮᱜᱼᱟ, ᱛᱚ ᱱᱚᱰᱮ ᱦᱮᱡ ᱠᱟᱛᱮ ᱱᱚᱣᱟ ᱢᱚᱧᱪᱚ ᱨᱮᱱᱟᱜ ᱢᱚᱛᱞᱚᱵ ᱵᱷᱮᱞᱩ ᱵᱟᱲᱦᱟᱣ ᱟᱠᱟᱫ ᱛᱟᱵᱚᱱᱟ᱾ ᱛᱚ ᱪᱚᱞᱚ, ᱥᱟᱦᱤ ᱜᱮᱭᱟ᱾ ᱦᱳᱭ, ᱢᱟ, ᱦᱳᱭ᱾ ᱮ ᱜᱚᱲᱚᱢ, ᱮ ᱜᱚᱲᱚᱢ, ᱪᱮᱫ ᱥᱮᱱᱴ ᱠᱚᱢ ᱚᱡᱚᱜ ᱟᱠᱟᱫ? ᱟᱹᱰᱤ ᱥᱚᱸᱫᱷᱟᱲ ᱜᱮᱢ ᱥᱚ ᱠᱟᱱ ᱫᱚ᱾ ᱢᱤ, ᱥᱟᱦᱟᱜ ᱢᱮ, ᱜᱚᱦᱨᱟ ᱠᱚᱠᱚ ᱧᱮᱞ ᱛᱤᱧᱟ᱾ ᱱᱟᱣᱟ ᱱᱟᱣᱟ ᱜᱮ ᱵᱷᱟᱹᱴᱤᱧ ᱠᱷᱩᱞᱟᱹ ᱟᱠᱟᱫ, ᱮ ᱜᱚᱲᱚᱢ ᱪᱟᱠᱷᱟ ᱛᱚᱨᱟᱭ ᱢᱮ, ᱟᱹᱰᱤ ᱥᱤᱵᱤᱞ ᱥᱮ ᱵᱟᱝ? ᱥᱚᱭᱚᱲ ᱥᱚᱭᱚᱲ ᱯᱟᱪᱮᱢ ᱵᱚᱰᱚᱡ ᱟᱠᱟᱱ, ᱮ ᱜᱚᱲᱚᱢ ᱞᱚᱯᱚᱨ ᱵᱚᱰᱚᱡ ᱢᱮ, ᱜᱚᱨᱟ ᱠᱮᱢ ᱧᱟᱢ ᱠᱚ ᱠᱷᱟᱱ᱾ ᱱᱟᱣᱟ ᱱᱟᱣᱟ ᱜᱮ ᱵᱷᱟᱹᱴᱤᱧ ᱠᱷᱩᱞᱟᱹ ᱟᱠᱟᱫ, ᱮ ᱜᱚᱲᱚᱢ ᱪᱟᱠᱷᱟ ᱛᱚᱨᱟᱭ ᱢᱮ, ᱟᱹᱰᱤ ᱥᱤᱵᱤᱞ ᱥᱮ ᱵᱟᱝ? ᱥᱚᱭᱚᱲ ᱥᱚᱭᱚᱲ ᱯᱟᱪᱮᱢ ᱵᱚᱰᱚᱡ ᱟᱠᱟᱱ, ᱮ ᱜᱚᱲᱚᱢ ᱞᱚᱯᱚᱨ ᱵᱚᱰᱚᱡ ᱢᱮ, ᱜᱚᱨᱟ ᱠᱮᱢ ᱧᱟᱢ ᱠᱚ ᱠᱷᱟᱱ᱾ One, two, three, go! क्या हुआ? बोलिए। Photo session meeting.